ᱡᱚᱦᱟᱨ ᱥᱟᱱᱟᱢ ᱠᱚ, ᱧᱮᱞᱮᱫᱼᱟ ᱯᱮ ᱱᱚᱣᱟ ᱟᱨ ᱥᱚᱨᱮᱱ ᱴᱤᱵᱷᱤ᱾ ᱟᱨ ᱱᱚᱣᱟ ᱫᱚ ᱱᱟᱦᱟᱜ, ᱱᱤᱭᱟᱹ ᱫᱚ ᱚᱠᱚᱭ ᱠᱚ ᱥᱟᱞᱟᱜ ᱩᱱᱟᱹᱜ ᱵᱟᱝ ᱨᱚᱯᱚᱲ ᱵᱟᱲᱟ ᱠᱟᱛᱮ ᱱᱤᱛᱚᱜ ᱫᱚ ᱛᱤᱱᱟᱹᱜ ᱜᱟᱱ ᱢᱩᱫᱽᱫᱟ ᱨᱮᱱᱟᱜ ᱠᱟᱛᱷᱟ ᱵᱚ ᱨᱟᱠᱟᱵᱟ, ᱥᱟᱶᱛᱮ ᱵᱞᱚᱜ ᱵᱷᱤᱰᱤᱭᱳ ᱞᱮᱠᱟ ᱵᱚ ᱵᱮᱱᱟᱣᱟ ᱱᱟᱦᱟᱜ᱾ ᱟᱨ ᱡᱟᱦᱟᱸ ᱫᱚ ᱡᱟᱦᱟᱸ ᱜᱮ ᱱᱤᱭᱩᱡᱽ ᱠᱚᱵᱷᱟᱨ ᱦᱩᱭᱩᱜ ᱠᱟᱱᱟ, ᱚᱱᱟ ᱱᱤᱭᱩᱡᱽ ᱠᱚᱵᱷᱟᱨ ᱨᱮ ᱪᱮᱫ ᱪᱮᱫ ᱥᱚᱢᱚᱥᱥᱟ ᱛᱟᱦᱮᱱ ᱠᱟᱱᱟ, ᱚᱠᱟ ᱞᱮᱠᱟ ᱚᱸᱰᱮᱱᱟᱜ ᱥᱛᱷᱤᱛᱤ ᱛᱟᱦᱮᱱ ᱠᱟᱱᱟ, ᱱᱤᱭᱩᱡᱽ ᱨᱮᱢᱟ ᱱᱤᱭᱩᱡᱽ ᱴᱟᱜ ᱜᱮᱵᱚ ᱞᱟᱹᱭ ᱫᱟᱲᱮᱭᱟᱜ ᱠᱟᱱᱟ, ᱢᱟᱱᱮ ᱱᱤᱭᱩᱡᱽ ᱡᱟᱦᱟᱸ ᱵᱚ ᱮᱢᱮᱜᱼᱟ ᱠᱚ, ᱟᱨ ᱵᱟᱝᱢᱟ ᱟᱠᱚ ᱡᱟᱦᱟᱸ ᱵᱟᱭᱤᱴ ᱠᱚ ᱮᱢᱮᱜᱼᱟ, ᱪᱮ ᱟᱠᱚᱣᱟᱜ ᱡᱟᱦᱟᱸ ᱯᱨᱮᱥ ᱵᱤᱜᱽᱜᱚᱯᱛᱤ ᱠᱚ ᱮᱢᱮᱜᱼᱟ, ᱚᱱᱟ ᱚᱱᱩᱥᱟᱨ ᱛᱮᱜᱮ ᱱᱤᱭᱩᱡᱽ ᱱᱟᱦᱟᱜ ᱵᱮᱱᱟᱣᱟ᱾ ᱟᱨ ᱥᱟᱹᱨᱤᱭᱟᱜ ᱚᱸᱰᱮ ᱯᱩᱨᱟᱹ ᱜᱷᱚᱴᱚᱱᱟ, ᱚᱸᱰᱮ ᱫᱚ ᱚᱸᱰᱮ ᱨᱮᱱ ᱯᱩᱨᱟᱹ ᱯᱟᱵᱽᱞᱤᱠ, ᱟᱢ ᱯᱟᱵᱽᱞᱤᱠ ᱥᱟᱞᱟᱜ ᱵᱚ ᱨᱚᱯᱚᱲᱟ ᱱᱚᱣᱟ ᱵᱞᱚᱜ ᱵᱷᱤᱰᱤᱭᱳ ᱨᱮ᱾ ᱟᱨ ᱱᱤᱭᱩᱡᱽ ᱠᱚᱵᱷᱟᱨ ᱪᱮᱫ ᱞᱮᱠᱟ ᱦᱩᱭᱩᱜ ᱠᱟᱱᱟ, ᱚᱠᱟ ᱚᱠᱟ ᱥᱮᱱ ᱦᱩᱭᱩᱜ ᱠᱟᱱᱟ, ᱪᱮᱫ ᱞᱮᱠᱟ ᱥᱛᱷᱤᱛᱤ ᱨᱮ ᱥᱮᱱ ᱦᱩᱭᱩᱜ ᱠᱟᱱᱟ᱾ ᱟᱨ ᱱᱚᱜᱼᱚᱭ ᱛᱮᱦᱮᱧ ᱫᱚ ᱱᱟᱦᱟᱜ ᱵᱚ ᱚᱲᱟᱜ ᱠᱷᱚᱱ ᱵᱚ ᱚᱰᱚᱠ ᱠᱟᱱᱟ, ᱡᱟᱦᱟᱸ ᱫᱚ ᱪᱟᱞᱟᱜ ᱟᱵᱚ ᱢᱟᱭᱱᱤᱝ ᱮᱨᱤᱭᱟ, ᱠᱮᱣᱡᱷᱚᱨ ᱨᱮᱱᱟᱝ ᱢᱟᱭᱱᱤᱝ ᱮᱨᱤᱭᱟ ᱵᱚ ᱪᱟᱞᱟᱜᱼᱟ, ᱡᱟᱦᱟᱸ ᱨᱮ ᱯᱩᱱ ᱦᱚᱲ ᱠᱚ ᱟᱹᱫᱤᱵᱟᱹᱥᱤ ᱠᱚ ᱟᱨᱮᱥᱴ ᱟᱠᱟᱫ ᱠᱚᱣᱟ᱾ ᱧᱮᱞ ᱫᱟᱲᱮᱭᱟᱜ ᱠᱟᱱᱟ ᱯᱮ, ᱚᱲᱟᱜ ᱠᱷᱚᱱ ᱚᱰᱚᱠ ᱦᱩᱭ ᱟᱠᱟᱱᱟ᱾ ᱯᱩᱱ ᱦᱚᱲ ᱡᱟᱦᱟᱸ ᱠᱚ ᱟᱨᱮᱥᱴ ᱟᱠᱟᱫ ᱠᱚᱣᱟ ᱟᱹᱫᱤᱵᱟᱹᱥᱤ ᱠᱚ, ᱚᱱᱟ ᱮᱨᱤᱭᱟ ᱥᱮᱱ ᱦᱩᱭᱩᱜᱼᱟ᱾ ᱪᱮᱫ ᱞᱮᱠᱟ ᱚᱱᱟ ᱮᱨᱤᱭᱟ ᱨᱮᱱ ᱦᱚᱲ ᱥᱛᱷᱤᱛᱤ ᱪᱮᱫ ᱞᱮᱠᱟ ᱨᱮ ᱛᱟᱠᱚ ᱢᱮᱱᱟᱜᱼᱟ, ᱟᱨ ᱠᱮᱵᱚᱞ ᱚᱸᱰᱮ ᱜᱮ ᱫᱷᱤᱨᱤ ᱧᱩᱨᱩᱜ ᱠᱟᱱᱟ, ᱚᱱᱟ ᱴᱚᱞᱟ ᱨᱮᱜᱮ ᱫᱷᱤᱨᱤ ᱧᱩᱨᱩᱜ ᱠᱟᱱᱟ ᱪᱮ ᱟᱨᱦᱚᱸ ᱮᱴᱟᱜ ᱴᱚᱞᱟ ᱠᱚᱨᱮ ᱫᱷᱤᱨᱤ ᱧᱩᱨᱩᱜ ᱠᱟᱱᱟ, ᱱᱚᱣᱟ ᱠᱚᱵᱚ ᱵᱟᱲᱟᱭᱟ᱾ ᱟᱨ ᱱᱚᱝᱠᱟ ᱜᱮ ᱱᱚᱣᱟ ᱪᱮᱱᱮᱞ ᱨᱮᱫᱚ ᱱᱟᱦᱟᱜ, ᱢᱟᱱᱮ, ᱱᱤᱛᱚᱜ ᱫᱚ ᱵᱷᱤᱰᱤᱭᱳ ᱫᱚ ᱵᱟᱭ ᱦᱤᱡᱩᱜᱼᱟ, ᱱᱚᱝᱠᱟ ᱤᱭᱟᱹ ᱵᱷᱤᱰᱤᱭᱳ ᱠᱚᱫᱚ, ᱢᱮᱱᱠᱷᱟᱱ ᱡᱟᱦᱟᱱᱟᱜ ᱵᱞᱚᱜ ᱵᱷᱤᱰᱤᱭᱳ ᱞᱮᱠᱟ ᱦᱤᱡᱩᱜᱼᱟ᱾ ᱟᱨ ᱱᱚᱣᱟ ᱫᱚ ᱢᱤᱫᱴᱟᱝ ᱥᱳᱥᱟᱞᱤ ᱟᱴᱟᱪ ᱵᱟ ᱥᱳᱥᱟᱞᱤ ᱨᱤᱞᱮᱴᱮᱰ ᱵᱞᱚᱜ ᱜᱮ ᱱᱟᱦᱟᱜ ᱦᱤᱡᱩᱜᱼᱟ, ᱡᱟᱦᱟᱸ ᱫᱚ ᱟᱹᱞᱛᱩ ᱯᱷᱟᱹᱞᱛᱩ ᱵᱞᱚᱜ ᱫᱚ ᱱᱟᱦᱟᱜ ᱵᱟᱝᱟ᱾ ᱚᱠᱟᱨᱮ ᱡᱟᱛᱨᱟ ᱵᱚ ᱪᱟᱞᱟᱜ ᱪᱮ ᱯᱟᱛᱨᱟ ᱵᱚ ᱪᱟᱞᱟᱜ, ᱚᱱᱟ ᱠᱚᱨᱮᱱᱟᱜ ᱵᱞᱚᱜ ᱠᱚᱫᱚ ᱵᱟᱝ ᱜᱮ, ᱪᱮ ᱚᱠᱟᱨᱮ ᱪᱟᱞᱟᱣ ᱦᱩᱭᱩᱜ, ᱱᱚᱝᱠᱟᱱ ᱥᱳᱥᱟᱞ ᱨᱤᱞᱮᱴᱮᱰ, ᱢᱮᱱᱠᱷᱟᱱ ᱦᱚᱲᱟᱜ ᱥᱚᱢᱚᱥᱥᱟ ᱪᱮᱛᱟᱱ ᱨᱮ ᱨᱤᱞᱮᱴᱮᱰ, ᱦᱚᱲᱟᱜ ᱥᱟᱢᱟᱡᱤᱠ ᱠᱟᱨᱡᱚᱠᱨᱚᱢ ᱪᱮᱛᱟᱱ ᱨᱮ ᱨᱤᱞᱮᱴᱮᱰ, ᱚᱱᱟ ᱠᱟᱨᱡᱚᱠᱨᱚᱢ ᱵᱚ ᱥᱮᱱᱚᱜᱼᱟ᱾ ᱛᱤᱱᱟᱹᱝ ᱡᱩᱣᱟᱹᱱ ᱠᱚᱠᱚ ᱦᱤᱡᱩᱜ ᱠᱟᱱᱟ, ᱛᱤᱱᱟᱹᱝ ᱠᱩᱲᱤ ᱠᱚᱠᱚ ᱦᱤᱡᱩᱜ ᱠᱟᱱᱟ, ᱡᱩᱣᱟᱹᱱ ᱠᱚᱲᱟ ᱠᱩᱲᱤ ᱠᱚ ᱦᱤᱡᱩᱜ ᱠᱟᱱᱟ, ᱩᱱᱠᱩ ᱠᱚ ᱥᱟᱶ ᱵᱚ ᱨᱚᱯᱚᱲᱟ ᱱᱚᱣᱟ ᱵᱞᱚᱜ ᱵᱷᱤᱰᱤᱭᱳ ᱨᱮᱫᱚ᱾ ᱟᱨ ᱟᱠᱚᱣᱟᱜ ᱪᱮᱫ ᱨᱤᱭᱮᱠᱥᱚᱱ ᱛᱟᱦᱮᱱ ᱠᱟᱱᱟ ᱚᱱᱟ ᱠᱟᱨᱭᱚᱠᱨᱚᱢ ᱤᱫᱤ ᱠᱟᱛᱮᱫ ᱪᱮ ᱡᱟᱦᱟᱱᱟᱜ ᱥᱚᱢᱚᱥᱥᱟ ᱤᱫᱤ ᱠᱟᱛᱮᱫ, ᱚᱱᱟ ᱠᱚ ᱥᱟᱞᱟᱜ ᱯᱩᱨᱟᱹ ᱰᱤᱴᱮᱞᱥ ᱥᱟᱱᱟᱢᱟᱜ ᱢᱤᱢᱤᱫᱴᱟᱝ ᱱᱚᱣᱟ ᱵᱞᱚᱜ ᱵᱷᱤᱰᱤᱭᱳ ᱨᱮᱫᱚᱧ ᱩᱫᱩᱜ ᱟᱠᱚᱣᱟ᱾ ᱪᱮᱠᱟᱜ ᱠᱟᱱᱟ ᱪᱮ ᱱᱤᱭᱩᱡᱽ ᱨᱮ ᱡᱮᱛᱮ ᱵᱟᱵᱚ ᱩᱫᱩᱜ ᱫᱟᱲᱮᱭᱟᱜᱼᱟ, ᱡᱟᱦᱟᱸ ᱫᱚ ᱢᱮᱱ ᱜᱟᱱᱚᱜᱼᱟ, ᱡᱟᱦᱟᱸ ᱟᱠᱚ ᱯᱨᱮᱥ ᱵᱤᱜᱽᱜᱚᱯᱛᱤ ᱞᱮᱠᱟ ᱠᱚ ᱮᱢᱟ, ᱚᱱᱟ ᱠᱚᱜᱮ ᱱᱟᱦᱟᱜ ᱱᱤᱭᱩᱡᱽ ᱨᱮᱢᱟ ᱩᱫᱩᱜᱚᱜᱼᱟ᱾ ᱚᱱᱟ ᱠᱷᱚᱱ ᱵᱤᱥᱛᱤ ᱟᱢ ᱤᱱᱵᱷᱮᱥᱴᱤᱜᱮᱥᱚᱱ ᱠᱟᱛᱮᱢ ᱩᱫᱩᱜ ᱫᱟᱲᱮᱭᱟᱜ ᱜᱮᱭᱟ᱾ ᱮᱱᱛᱮ ᱨᱮᱦᱚᱸ ᱢᱤᱫᱴᱟᱝ ᱰᱚᱠᱩᱢᱮᱱᱴ, ᱰᱟᱭᱨᱤ ᱢᱮᱱᱴᱮᱱ ᱫᱚᱨᱠᱟᱨ ᱠᱟᱱᱟ᱾ ᱩᱭᱦᱟᱹᱨ ᱠᱟᱛᱮᱫ ᱱᱚᱣᱟ ᱪᱮᱱᱮᱞ ᱫᱚ ᱱᱟᱦᱟᱜ ᱛᱮᱦᱮᱧ ᱠᱷᱚᱱ ᱱᱚᱝᱠᱟᱱ ᱵᱷᱤᱰᱤᱭᱳ ᱜᱮ ᱦᱤᱡᱩᱜᱼᱟ, ᱢᱤᱫᱴᱟᱝ ᱰᱟᱭᱨᱤ ᱢᱮᱱᱴᱮᱱ ᱞᱮᱠᱟᱱ ᱵᱷᱤᱰᱤᱭᱳ᱾ ᱟᱨ ᱟᱥᱟᱭᱟᱹᱧ ᱵᱷᱤᱰᱤᱭᱳ ᱯᱮ ᱠᱩᱥᱤᱭᱟᱜᱼᱟ, ᱡᱮᱦᱮᱛᱩ ᱡᱟᱹᱥᱛᱤ ᱞᱮᱠᱟᱱ ᱢᱟᱱᱮ ᱥᱳᱥᱟᱞ ᱪᱮᱛᱟᱱ ᱨᱮᱵᱚ ᱜᱟᱯᱟᱞᱢᱟᱨᱟᱣᱟ᱾ ᱛᱮᱦᱮᱧ ᱫᱚ ᱪᱟᱞᱟᱣ ᱦᱩᱭᱩᱜ ᱠᱟᱱᱟ ᱱᱟᱦᱟᱜ ᱯᱷᱟᱥᱴ ᱴᱟᱭᱤᱢ, ᱡᱟᱦᱟᱸ ᱫᱚ ᱢᱮᱱᱚᱜᱚᱜ ᱠᱟᱱᱟ ᱱᱩᱠᱩ ᱯᱩᱱ ᱦᱚᱲ ᱡᱟᱦᱟᱸ ᱠᱚ ᱟᱨᱮᱥᱴ ᱦᱚᱪᱚ ᱟᱠᱟᱱᱟ, ᱩᱱᱠᱩ ᱠᱚ ᱥᱟᱶ ᱧᱟᱯᱟᱢ ᱞᱟᱹᱜᱤᱫ ᱵᱚ ᱪᱮᱥᱴᱟᱭᱟ᱾ ᱩᱱᱠᱩ ᱯᱩᱱ ᱦᱚᱲ ᱠᱚ ᱥᱟᱶ ᱡᱩᱫᱤ ᱥᱚᱢᱵᱷᱚᱵᱚᱜ ᱠᱷᱟᱱ ᱧᱟᱯᱟᱢ ᱟᱵᱚ, ᱟᱨ ᱡᱩᱫᱤ ᱵᱟᱭ ᱥᱚᱢᱵᱷᱚᱵᱚᱜ ᱠᱷᱟᱱ ᱵᱟᱵᱚ ᱧᱟᱯᱟᱢ ᱫᱟᱲᱮᱭᱟᱜᱼᱟ᱾ ᱚᱠᱟ ᱡᱮᱞ ᱨᱮ ᱢᱮᱱᱟᱜ ᱟᱠᱟᱫ ᱠᱚᱣᱟ, ᱚᱸᱰᱮ ᱠᱚᱦᱚᱸ ᱵᱚ ᱥᱮᱱᱚᱜ ᱞᱟᱹᱜᱤᱫ ᱵᱚ ᱪᱮᱥᱴᱟᱭᱟ᱾ ᱟᱨ ᱚᱱᱟ ᱴᱚᱞᱟ ᱨᱮᱜᱮ ᱫᱷᱤᱨᱤ ᱧᱩᱨᱩᱜ ᱠᱟᱱᱟ ᱪᱮ ᱚᱠᱟ ᱴᱚᱞᱟ ᱨᱮ ᱫᱷᱤᱨᱤ ᱧᱩᱨᱩᱜ ᱠᱟᱱᱟ, ᱚᱱᱟ ᱠᱚᱵᱚ ᱜᱟᱯᱟᱞᱢᱟᱨᱟᱣᱟ᱾ ᱟᱨ ᱦᱚᱲ ᱯᱨᱚᱠᱨᱤᱛ ᱨᱮ ᱢᱟᱭᱱᱤᱥ ᱠᱷᱚᱱ ᱛᱤᱱᱟᱹᱜ ᱯᱷᱟᱭᱫᱟ ᱠᱚ ᱧᱟᱢᱮᱜᱼᱟ ᱪᱮ ᱵᱟᱠᱚ ᱧᱟᱢᱮᱜᱼᱟ, ᱚᱱᱟ ᱠᱚ ᱡᱮᱛᱮ ᱥᱟᱱᱟᱢᱟᱜ ᱵᱚ ᱜᱟᱯᱟᱞᱢᱟᱨᱟᱣᱟ᱾ ᱟᱨ ᱥᱮᱱᱚᱜ ᱦᱩᱭᱩᱜ ᱠᱟᱱᱟ, ᱟᱨ ᱛᱤᱱᱟᱹᱜ ᱥᱟᱺᱜᱤᱧ ᱦᱟᱸᱜ ᱛᱟᱲᱟᱢ ᱞᱮᱱᱠᱷᱟᱱ ᱵᱚᱥ ᱥᱴᱚᱯ, ᱡᱟᱦᱟᱸ ᱫᱚ ᱚᱸᱰᱮ ᱥᱮᱴᱮᱨᱚᱜᱼᱟ, ᱚᱸᱰᱮ ᱠᱷᱚᱱᱟᱜ ᱵᱚᱥ ᱛᱮ ᱪᱟᱞᱟᱣ ᱦᱩᱭᱩᱜᱼᱟ᱾ ᱪᱟᱞᱟᱣ ᱠᱟᱛᱮᱫ ᱟᱹᱭᱩᱵ ᱥᱮᱴᱮᱨ ᱦᱩᱭᱩᱜᱼᱟ ᱱᱟᱦᱟᱜ᱾ ᱛᱚ ᱛᱚᱸᱜᱮ ᱨᱮ ᱛᱟᱦᱮᱱ ᱯᱮ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱯᱩᱨᱟᱹ ᱜᱷᱚᱴᱚᱱᱟᱧ ᱩᱫᱩᱜ ᱟᱯᱮᱭᱟ ᱢᱟᱭᱤᱱᱥ ᱮᱨᱤᱭᱟ ᱨᱮᱱᱟᱜ, ᱡᱟᱦᱟᱸ ᱛᱤᱱᱟᱹᱜ ᱫᱟᱬᱟ ᱦᱩᱭ ᱫᱟᱲᱮᱭᱟᱜᱼᱟ ᱢᱟᱭᱤᱱᱥ ᱮᱨᱤᱭᱟ ᱨᱮᱱ ᱤᱯᱷᱮᱠᱴᱮᱰ ᱦᱚᱲ ᱠᱚᱣᱟᱜ ᱜᱷᱚᱴᱚᱱᱟ ᱯᱩᱨᱟᱹᱧ ᱩᱫᱩᱜ ᱟᱵᱚᱱᱟ᱾ ᱠᱚ ᱥᱮᱴᱮᱨ ᱟᱠᱟᱱᱟ, ᱡᱟᱦᱟᱸ ᱫᱚ ᱱᱩᱠᱩᱣᱟᱜ ᱚᱲᱟᱜ ᱠᱟᱱᱟ᱾ ᱱᱩᱭ ᱨᱮᱱ ᱢᱤᱫᱴᱟᱝ ᱜᱤᱫᱟᱹᱨ ᱠᱚ ᱟᱨᱮᱥᱴ ᱟᱠᱟᱫᱮᱭᱟ, ᱡᱟᱦᱟᱸ ᱫᱚ ᱡᱟᱦᱟᱸᱭ ᱠᱚ ᱟᱨᱮᱥᱴ ᱟᱠᱟᱫᱮᱭᱟ, ᱩᱱᱤ ᱫᱚ ᱟᱹᱵᱤᱱᱟᱜ ᱦᱚᱲ ᱜᱮ ᱥᱮ? ᱦᱳᱭ᱾ ᱱᱩᱭ ᱨᱮᱱ ᱜᱤᱫᱟᱹᱨ ᱠᱚ ᱟᱨᱮᱥᱴ ᱟᱠᱟᱫᱮᱭᱟ᱾ ᱟᱨ ᱱᱚᱣᱟ ᱠᱚᱨᱮ ᱦᱚᱸ ᱫᱷᱤᱨᱤ ᱧᱩᱨ ᱞᱮᱱᱟ ᱢᱮᱱᱛᱮ ᱠᱚ ᱞᱟᱹᱭᱮᱫᱼᱟ, ᱡᱟᱦᱟᱸ ᱫᱚ ᱚᱲᱟᱜ ᱥᱩᱨ ᱥᱮᱴᱮᱨ ᱩᱛᱟᱹᱨ ᱞᱮᱱ ᱜᱮᱭᱟ᱾ ᱟᱨ ᱚᱲᱟᱜ ᱛᱟᱠᱚ ᱯᱩᱨᱟᱹᱧ ᱩᱫᱩᱜ ᱟᱵᱚᱣᱟ, ᱛᱚ ᱧᱮᱞ ᱟᱯᱮ ᱪᱮᱫ ᱞᱮᱠᱟ ᱛᱟᱠᱚ ᱚᱲᱟᱜ ᱥᱛᱷᱤᱛᱤ ᱢᱮᱱᱟᱜᱼᱟ᱾ ᱟᱨ ᱱᱚᱸᱰᱮ ᱟᱨᱮᱥᱴ ᱟᱠᱟᱱᱟ ᱠᱚ ᱱᱩᱭ ᱨᱮᱱ ᱜᱤᱫᱽᱨᱟᱹ, ᱡᱟᱦᱟᱸᱭ ᱫᱚ ᱯᱩᱨᱟᱹ ᱧᱮᱞ ᱯᱮ ᱢᱤᱫᱴᱟᱝ ᱚᱲᱟᱜ ᱠᱟᱱᱟ᱾ ᱟᱨ ᱱᱚᱸᱰᱮ ᱡᱟᱦᱟᱸ ᱞᱮᱠᱟ ᱯᱩᱨᱟᱹ ᱫᱷᱤᱨᱤ ᱧᱩᱨᱩᱜ ᱠᱟᱱᱟ, ᱱᱚᱸᱰᱮ ᱠᱚ ᱵᱞᱟᱥᱴᱤᱝ ᱮᱫᱟ, ᱟᱨ ᱚᱱᱟ ᱚᱲᱟᱜ ᱯᱩᱨᱟᱹ ᱯᱮ ᱧᱮᱞ ᱫᱟᱲᱮᱭᱟᱜ ᱠᱟᱱᱟ, ᱩᱫᱩᱜ ᱟᱯᱮᱭᱟᱹᱧ ᱥᱟᱺᱜᱤᱧ ᱧᱚᱜ ᱠᱷᱚᱱ ᱵᱮᱥ ᱧᱮᱞᱚᱜᱼᱟ᱾ ᱢᱟᱱᱮ ᱛᱤᱱᱟᱹᱜ ᱠᱷᱟᱨᱟᱯ, ᱨᱟᱹᱯᱩᱫ ᱨᱟᱹᱯᱩᱫ ᱚᱲᱟᱜ ᱠᱟᱱᱟ᱾ ᱟᱨ ᱱᱩᱠᱩ ᱨᱮᱱ ᱜᱤᱫᱟᱹᱨ ᱠᱚ ᱟᱨᱮᱥᱴ ᱟᱠᱟᱫ ᱠᱚᱣᱟ, ᱡᱟᱦᱟᱸᱭ ᱠᱚᱲᱟ ᱛᱟᱠᱚ ᱠᱚ ᱞᱟᱹᱭᱮᱫᱼᱟ᱾ ᱱᱚᱸᱰᱮ ᱠᱷᱚᱱ ᱡᱚᱥᱴ ᱧᱮᱞᱚᱜᱼᱟ ᱱᱟᱦᱟᱜ, ᱚᱱᱛᱮᱧ ᱪᱟᱞᱟᱜᱼᱟ᱾ ᱱᱚᱸᱰᱮ ᱠᱷᱚᱱ ᱡᱚᱥᱴ ᱡᱟᱦᱟᱸ ᱫᱚ ᱢᱟᱭᱤᱱᱥ, ᱚᱱᱟ ᱵᱩᱨᱩ ᱡᱟᱦᱟᱸ ᱧᱮᱞᱚᱜ ᱠᱟᱱᱟ, ᱚᱱᱟ ᱦᱩᱭᱩᱜ ᱠᱟᱱᱟ ᱢᱟᱭᱤᱱᱥ ᱨᱮᱱᱟᱜ ᱜᱮᱴ ᱢᱮᱱᱟᱜ ᱟᱠᱟᱫᱟ᱾ ᱱᱤᱛᱚᱜ ᱫᱚ ᱵᱟᱭ ᱧᱮᱞᱚᱜ ᱠᱟᱱᱟ᱾ ᱚᱱᱮ ᱱᱚᱸᱰᱮ ᱠᱷᱚᱱ ᱢᱟᱛᱨᱚ 200 ᱢᱤᱴᱟᱨ ᱦᱚᱸ ᱵᱟᱭ ᱦᱩᱭᱩᱜᱼᱟ, 150 ᱢᱤᱴᱟᱨ ᱜᱟᱱ ᱦᱩᱭᱩᱜᱼᱟ᱾ ᱱᱚᱣᱟ ᱯᱟᱥ ᱨᱮ ᱤᱭᱟᱹ ᱨᱮᱜᱮ ᱵᱩᱨᱩ ᱢᱮᱱᱟᱜᱼᱟ, ᱢᱟᱱᱮ ᱢᱟᱭᱤᱱᱥ ᱢᱮᱱᱟᱜᱼᱟ, ᱢᱟᱭᱤᱱᱥ ᱨᱮᱱᱟᱜ ᱜᱮᱴ᱾ ᱚᱱᱟ ᱜᱮᱴ ᱥᱩᱨ ᱨᱮᱜᱮ ᱠᱚ ᱤᱭᱟᱹᱭᱮᱫ ᱛᱟᱦᱮᱱ, ᱵᱞᱟᱥᱴᱤᱝ ᱮᱫ ᱛᱟᱦᱮᱱ᱾ ᱟᱨ ᱚᱱᱟ ᱵᱞᱟᱥᱴᱤᱝ ᱫᱷᱤᱨᱤ ᱜᱮ ᱱᱚᱜᱼᱚ ᱱᱚᱛᱮ ᱚᱲᱟᱜ ᱥᱮᱫ ᱠᱚ ᱧᱩᱨ ᱞᱮᱱᱟ᱾ ᱟᱨ ᱱᱚᱜᱼᱚ ᱱᱚᱝᱠᱟ ᱨᱟᱹᱯᱩᱫ ᱨᱟᱹᱯᱩᱫ ᱚᱲᱟᱜ ᱯᱮ ᱧᱮᱞᱮᱫᱼᱟ, ᱱᱚᱣᱟ ᱚᱲᱟᱜ ᱨᱮᱱ ᱢᱤᱫᱴᱟᱝ ᱠᱚᱲᱟ ᱠᱚ ᱟᱨᱮᱥᱴ ᱟᱠᱟᱫᱮᱭᱟ᱾ ᱟᱨ ᱩᱱᱤ ᱟᱡ ᱟᱭᱳ ᱡᱟᱦᱟᱸᱭ ᱯᱮ ᱧᱮᱞ ᱠᱮᱫᱮᱭᱟ, ᱩᱱᱤ ᱟᱡ ᱟᱭᱳ ᱠᱟᱱᱟᱭ᱾ ᱟᱨ ᱚᱱᱠᱟ ᱜᱮ ᱱᱟᱦᱟᱜ ᱩᱱᱠᱩ ᱦᱚᱸ ᱥᱟᱶ ᱡᱮᱛᱮ ᱦᱚᱲ ᱥᱟᱶ ᱧᱟᱯᱟᱢ ᱦᱩᱭᱩᱜ ᱠᱟᱱᱟ᱾ ᱟᱨ ᱱᱚᱰᱮ ᱨᱮᱱ ᱯᱩᱱᱭᱟᱹ ᱠᱚᱲᱟ ᱠᱚ ᱟᱨᱮᱥᱴ ᱟᱠᱟᱫ ᱠᱚᱣᱟ, ᱡᱟᱦᱟᱸ ᱱᱤᱨᱫᱳᱥ᱾ ᱫᱷᱤᱨᱤ ᱧᱩᱨ ᱮᱱᱟ, ᱢᱟᱱᱮ 12 ᱵᱟᱡᱮ, ᱫᱤᱱᱚ ᱫᱤᱯᱚᱦᱚᱨ ᱨᱮᱱᱟᱝ ᱡᱟᱦᱟᱸ 12-1 ᱵᱟᱡᱮ ᱨᱮ ᱫᱷᱤᱨᱤ ᱧᱩᱨ ᱮᱱᱟ᱾ ᱟᱨ ᱚᱱᱟ ᱫᱷᱤᱨᱤ ᱧᱩᱨ ᱤᱫᱤ ᱠᱟᱛᱮᱫ ᱜᱮ ᱦᱚᱲ ᱠᱚ ᱨᱟᱹᱜᱤ ᱞᱮᱱᱟ, ᱥᱮᱱ ᱠᱟᱛᱮᱫ ᱢᱟᱭᱱᱤ ᱨᱮᱠᱚ ᱦᱚ ᱦᱟᱞᱟ ᱞᱮᱜᱼᱟ᱾ ᱤᱱᱟᱹ ᱦᱚ ᱦᱟᱞᱟ ᱛᱮᱜᱮ ᱱᱩᱠᱩ ᱠᱚ ᱟᱨᱮᱥᱴ ᱟᱠᱟᱱᱟ᱾ ᱪᱮᱥᱴᱟᱭᱟᱵᱚ ᱟᱠᱚ ᱥᱟᱞᱟᱜ ᱡᱮᱞ ᱪᱟᱞᱟᱣ ᱠᱟᱛᱮ ᱧᱟᱯᱟᱢ ᱞᱟᱹᱜᱤᱫ ᱦᱚᱸᱵᱚ ᱪᱮᱥᱴᱟᱭᱟ᱾ ᱟᱨ ᱢᱟᱭᱤᱱᱥ ᱜᱮᱴ ᱥᱮᱫ ᱦᱚᱸᱧ ᱩᱫᱩᱜ ᱟᱯᱮᱭᱟ ᱱᱟᱦᱟᱜ, ᱡᱟᱦᱟᱸ ᱨᱮᱠᱚ ᱵᱞᱟᱥᱴᱤᱝ ᱟᱠᱟᱫ᱾ ᱟᱨ ᱱᱚᱛᱮ ᱱᱚᱣᱟ ᱡᱮ ᱰᱟᱦᱟᱨ ᱢᱮᱱᱟᱜᱼᱟ, ᱜᱟᱹᱰᱤ ᱪᱟᱹᱞᱩᱜ ᱠᱟᱱᱟ ᱡᱟᱦᱟᱸ ᱯᱮ ᱧᱮᱞᱮᱜᱼᱟ, ᱚᱱᱟ ᱰᱟᱦᱟᱨ ᱦᱟᱱᱟ ᱯᱟᱥᱴᱟ ᱨᱮᱦᱚᱸ ᱫᱷᱤᱨᱤ ᱧᱩᱨ ᱟᱠᱟᱱᱟ, ᱚᱱᱛᱮ ᱨᱮᱦᱚᱸ ᱚᱲᱟᱜ ᱢᱮᱱᱟᱜᱼᱟ᱾ ᱟᱨ ᱱᱚᱰᱮ ᱱᱚᱣᱟ ᱢᱤᱫᱴᱮᱱ ᱧᱮᱞᱚᱜ ᱠᱟᱱᱟ ᱫᱚ ᱱᱩᱭᱟᱜ ᱢᱟᱭᱤᱱᱥᱟᱜ ᱯᱟᱨᱠᱤᱝ ᱵᱟᱹᱱᱩᱜᱼᱟ, ᱱᱩᱭ OMC mines ᱠᱟᱱᱟᱭ, ᱯᱟᱨᱠᱤᱝ ᱵᱟᱹᱱᱩᱜᱼᱟ, ᱤᱱᱞᱤᱜᱟᱞ ᱜᱟᱹᱰᱤ ᱛᱟᱭ, ᱡᱟᱦᱟᱸ ᱦᱚᱨ ᱪᱮᱛᱟᱱ ᱨᱮᱜᱮ ᱠᱚ ᱛᱤᱸᱜᱩ ᱠᱟᱜ ᱠᱟᱱᱟ, ᱡᱟᱦᱟᱸ ᱤᱫᱤ ᱠᱟᱛᱮ ᱮᱠᱥᱤᱰᱮᱱᱴ ᱨᱮᱱᱟᱜ ᱦᱚᱸ ᱥᱚᱢᱵᱷᱟᱵᱚᱱᱟ ᱧᱮᱞ ᱧᱟᱢᱚᱜ ᱠᱟᱱᱟ᱾ ᱱᱚᱜᱼᱚ ᱱᱚᱝᱠᱟ ᱰᱟᱹᱝᱨᱤ ᱠᱚᱠᱚ ᱟᱹᱛᱤᱧ ᱵᱟᱲᱟᱭ ᱠᱟᱱᱟ, ᱛᱤᱱᱨᱮ ᱵᱞᱟᱥᱴᱤᱝ ᱮ ᱟᱪᱟᱱᱚᱠ ᱵᱟᱝ ᱞᱟᱹᱭ ᱠᱟᱛᱮ᱾ ᱱᱤᱛᱚᱜ ᱦᱚᱸ ᱡᱩᱫᱤ ᱵᱞᱟᱥᱴᱤᱝ ᱮ ᱱᱚᱣᱟ ᱠᱚᱨᱮ ᱫᱷᱤᱨᱤ ᱧᱩᱨ ᱟᱠᱟᱱ ᱠᱷᱟᱱ, ᱚᱠᱚᱭᱟᱜ ᱵᱚᱦᱚᱜ ᱨᱮ ᱵᱟᱡᱟᱣ ᱟᱠᱟᱱ ᱠᱷᱟᱱ, ᱥᱤᱫᱷᱟᱹ ᱩᱱᱤ ᱦᱚᱲ ᱫᱚ ᱜᱚᱡ ᱩᱛᱟᱹᱨᱚᱜᱼᱟ᱾ ᱱᱚᱣᱟ ᱡᱟᱦᱟᱸ ᱚᱲᱟᱜ ᱴᱟᱭᱟᱨ ᱫᱚᱠᱟᱱ ᱯᱮ ᱧᱮᱞᱮᱫᱼᱟ ᱤᱧᱟᱹᱜ ᱛᱟᱭᱚᱢ ᱨᱮ, ᱱᱚᱣᱟ ᱴᱟᱭᱟᱨ ᱫᱚᱠᱟᱱ ᱨᱮ ᱢᱤᱫᱴᱟᱝ ᱠᱚᱲᱟ ᱦᱚᱸᱠᱚ ᱟᱨᱮᱥᱴ ᱟᱠᱟᱫᱮᱭᱟ, ᱡᱟᱦᱟᱸᱭ ᱫᱚ ᱢᱩᱥᱞᱟᱹ ᱠᱚᱲᱟ ᱠᱟᱱᱟᱭ, ᱢᱩᱥᱞᱤᱢ ᱠᱚᱲᱟ ᱠᱟᱱᱟᱭ᱾ ᱩᱱᱤ ᱱᱚᱰᱮ ᱴᱟᱭᱟᱨ ᱫᱚᱠᱟᱱ ᱟᱠᱟᱫ᱾ ᱟᱨ ᱦᱟᱱᱟ ᱚᱲᱟᱜ ᱡᱟᱦᱟᱸ ᱮᱱᱟᱝ ᱤᱧ ᱥᱮᱱ ᱞᱮᱱᱟ, ᱚᱱᱟ ᱚᱲᱟᱜ ᱨᱮᱠᱚ ᱟᱨᱮᱥᱴ ᱟᱠᱟᱫᱮᱭᱟ᱾ ᱱᱚᱰᱮ ᱠᱷᱚᱱ ᱯᱩᱨᱟᱹ ᱥᱩᱨ ᱜᱮᱭᱟ ᱢᱟᱭᱤᱱᱥ, ᱯᱩᱨᱟᱹ ᱥᱩᱨ ᱜᱮᱭᱟ ᱯᱩᱨᱟᱹ᱾ ᱟᱨ ᱱᱚᱣᱟ, ᱢᱟᱱᱮ, ᱱᱚᱣᱟ ᱮᱨᱤᱭᱟ ᱨᱮ ᱚᱱᱠᱟ ᱫᱷᱩᱲᱤ ᱚᱴᱟᱝᱚᱜ ᱠᱟᱱᱟ, ᱟᱞᱚᱯᱮ ᱢᱮᱱᱟ᱾ ᱚᱱᱟᱛᱮ ᱧᱮᱞ ᱯᱮ, ᱱᱚᱣᱟ ᱜᱟᱹᱰᱤ ᱠᱚ ᱪᱟᱞᱟᱜ ᱠᱟᱱᱟ, ᱟᱹᱰᱤ ᱡᱟᱢ ᱛᱟᱦᱮᱱ ᱠᱟᱱᱟ ᱜᱟᱹᱰᱤ ᱠᱚ, ᱥᱟᱶᱛᱮ ᱱᱚᱰᱮ ᱵᱷᱚᱭᱮᱥ ᱦᱚᱸ ᱯᱟᱞᱮ ᱠᱞᱤᱭᱟᱨ ᱵᱟᱭ ᱟᱸᱡᱚᱢᱚᱜ ᱠᱟᱱᱟ᱾ ᱢᱟᱱᱮ, ᱟᱹᱰᱤ ᱥᱚᱠᱛᱚ ᱫᱷᱩᱲᱤ ᱚᱴᱟᱝᱚᱜ ᱠᱟᱱᱟ, ᱟᱹᱰᱤ ᱥᱚᱠᱛᱚ ᱫᱷᱩᱲᱤ, ᱮᱠᱫᱚᱢ ᱫᱷᱩᱲᱤ ᱟᱨ ᱫᱷᱩᱲᱤ ᱜᱮ ᱦᱚᱲ ᱠᱚ ᱛᱟᱦᱮᱱ ᱠᱟᱱᱟ᱾ ᱫᱷᱩᱲᱤ ᱪᱷᱟᱲᱟ ᱪᱮᱫ ᱦᱚᱸ ᱵᱟᱹᱱᱩᱜᱼᱟ᱾ ᱚᱱᱛᱮ ᱠᱷᱚᱱ ᱱᱚᱛᱮ ᱠᱷᱚᱱ ᱵᱮᱥ ᱧᱮᱞᱚᱜ ᱠᱟᱱᱟ ᱫᱷᱩᱲᱤ ᱪᱮᱫ ᱞᱮᱠᱟ ᱧᱮᱞᱚᱜ ᱠᱟᱱᱟ ᱢᱮᱱᱛᱮ᱾ ᱱᱚᱰᱮᱱᱤᱡ ᱢᱤᱫᱴᱟᱝ ᱠᱚᱲᱟ ᱠᱚ ᱟᱨᱮᱥᱴ ᱟᱠᱟᱫᱮᱭᱟ, ᱡᱟᱦᱟᱸ ᱫᱚ ᱱᱚᱜᱼᱚᱭ ᱱᱟ ᱴᱟᱭᱟᱨ ᱜᱮᱨᱮᱡᱽ ᱨᱮᱱ ᱠᱚᱲᱟ, ᱢᱩᱥᱞᱟᱹ ᱠᱚᱲᱟ ᱠᱟᱱᱟᱭ᱾ ᱟᱨ ᱱᱩᱭ ᱫᱚᱠᱚ ᱢᱮᱱ ᱦᱚᱪᱚᱭᱮᱫᱼᱟ ᱫᱚ ᱱᱩᱭ ᱠᱚᱢᱯᱤᱭᱩᱴᱟᱨ ᱮ ᱠᱩᱢᱵᱽᱲᱩ ᱞᱮᱜᱼᱟ, ᱠᱩᱢᱵᱽᱲᱩ ᱠᱮᱥ ᱡᱟᱦᱟᱸ ᱠᱚ ᱮᱢᱟ ᱟᱠᱟᱫ ᱠᱚᱣᱟ, ᱢᱮᱱᱟ ᱠᱚᱢᱯᱤᱭᱩᱴᱟᱨ ᱮ ᱠᱩᱢᱵᱽᱲᱩ ᱞᱮᱜᱼᱟ ᱟᱨ ᱚᱱᱟ ᱱᱩᱭ ᱴᱷᱮᱱ ᱠᱷᱚᱱ ᱠᱚᱢᱯᱤᱭᱩᱴᱟᱨ ᱥᱤᱡᱽ ᱟᱠᱟᱱᱟ ᱢᱮᱱᱛᱮ ᱱᱩᱭᱟᱜ ᱧᱩᱛᱩᱢ ᱫᱚᱠᱚ ᱮᱢ ᱟᱠᱟᱫᱼᱟ, ᱚᱱᱠᱟ ᱠᱚ ᱢᱮᱱ ᱦᱚᱪᱚᱭᱮᱫᱼᱟ᱾ ᱢᱟᱭᱤᱱᱥ ᱜᱮᱴ ᱥᱮᱫ ᱱᱟᱦᱟᱜ ᱤᱧ ᱩᱫᱩᱜ ᱟᱯᱮᱭᱟ᱾ ᱱᱩᱠᱩ ᱠᱚ ᱥᱟᱶ ᱨᱚᱯᱚᱲ ᱦᱩᱭᱱᱟ᱾ ᱱᱩᱭ ᱟᱡ ᱨᱮᱱ ᱟᱡ ᱵᱟᱹᱦᱩ ᱡᱟᱦᱟᱸᱭ ᱚᱸᱰᱮ ᱦᱩᱰᱤᱧ ᱢᱤᱫᱴᱟᱝ ᱜᱷᱚᱱᱴᱤ ᱫᱚᱠᱟᱱ ᱞᱮᱠᱟ ᱵᱮᱱᱟᱣ ᱠᱟᱛᱮ, ᱪᱟ ᱫᱚᱠᱟᱱ ᱞᱮᱠᱟ ᱵᱮᱱᱟᱣ ᱠᱟᱛᱮ ᱪᱟ ᱠᱚᱭ ᱟᱹᱠᱷᱨᱤᱧ ᱵᱟᱲᱟᱭᱮᱫᱼᱟ᱾ ᱟᱨ ᱟᱡ ᱡᱟᱦᱟᱸᱭ ᱩᱱᱤ ᱠᱚᱲᱟ, ᱩᱱᱤᱴᱟᱜ ᱫᱚ ᱴᱟᱭᱟᱨ ᱢᱤᱥᱛᱨᱤ ᱠᱟᱱᱟᱭ, ᱟᱨ ᱩᱱᱤ ᱦᱚᱸᱠᱚ ᱟᱨᱮᱥᱴ ᱟᱠᱟᱫᱮᱭᱟ᱾ ᱱᱚᱜᱼᱚᱭ ᱱᱟ ᱢᱟᱭᱤᱱᱥ ᱡᱟᱦᱟᱸ ᱠᱟᱱᱟ, ᱱᱚᱣᱟ ᱫᱚ OMC mines, ᱟᱨ ᱱᱚᱣᱟ ᱢᱟᱭᱤᱱᱥ ᱨᱮᱜᱮ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱜᱮᱴ ᱥᱩᱨ ᱨᱮᱜᱮ ᱠᱚ ᱵᱞᱟᱥᱴᱤᱝ ᱮᱫ ᱛᱟᱦᱮᱸᱫ᱾ ᱱᱚᱛᱮ ᱨᱮ ᱯᱩᱨᱟᱹ ᱟᱠᱚᱣᱟᱜ ᱵᱳᱨᱰ ᱠᱚ ᱞᱟᱜᱟᱣ ᱠᱟᱱᱟ, ᱧᱮᱞ ᱫᱟᱲᱮᱭᱟᱜ ᱠᱟᱱᱟ ᱯᱮ, ᱡᱟᱦᱟᱸ ᱫᱚ ᱤᱭᱟᱹ ᱵᱳᱨᱰ ᱠᱟᱱᱟ, ᱢᱟᱭᱤᱱᱥ ᱨᱮᱱᱟᱜ ᱵᱳᱨᱰ ᱠᱟᱱᱟ᱾ ᱟᱨ ᱱᱚᱜᱼᱚ ᱱᱚᱸᱰᱮ ᱠᱷᱚᱱ ᱜᱮ ᱡᱟᱦᱟᱸ ᱴᱚᱞᱟ ᱢᱮᱱᱟᱜ ᱟᱠᱟᱫᱼᱟ, ᱱᱚᱜᱼᱚ ᱱᱚᱝᱠᱟ ᱛᱟᱭ ᱜᱮᱴ ᱨᱮᱱᱟᱝ ᱱᱟᱡᱟᱨᱟ ᱧᱮᱞᱚᱜ ᱠᱟᱱᱟ᱾ ᱱᱚᱰᱮ ᱦᱚᱲ ᱵᱷᱤᱰᱤᱭᱳ ᱢᱮᱱᱟᱜ ᱠᱚᱣᱟ, ᱱᱩᱠᱩ ᱜᱟᱹᱰᱤ ᱡᱟᱦᱟᱸᱭ ᱠᱚ ᱞᱳᱰᱤᱝ ᱮᱫ, ᱱᱩᱠᱩ ᱵᱷᱤᱰᱤᱭᱳ ᱢᱮᱱᱟᱜ ᱟᱠᱟᱫ ᱠᱚᱣᱟ᱾ ᱟᱨ ᱱᱚᱣᱟ ᱜᱮᱴ ᱥᱩᱨ ᱨᱮᱜᱮ ᱠᱚ ᱵᱞᱟᱥᱴᱤᱝ ᱮᱫ ᱛᱟᱦᱮᱸᱫ, ᱡᱟᱦᱟᱸ ᱤᱫᱤ ᱠᱟᱛᱮᱫ ᱫᱷᱤᱨᱤ ᱧᱩᱨ ᱟᱠᱟᱱᱟ᱾ ᱱᱚᱜᱼᱚ ᱱᱚᱝᱠᱟ ᱦᱚᱲ ᱠᱚ ᱛᱟᱦᱮᱱᱟ, ᱪᱮᱫ ᱦᱚᱸ ᱢᱟᱱᱮ ᱤᱭᱟᱹ ᱵᱟᱝ ᱮᱢ ᱠᱟᱛᱮᱫ ᱯᱩᱨᱟᱹ ᱵᱞᱟᱥᱴᱤᱝ ᱟᱠᱚ, ᱡᱟᱦᱟᱸ ᱤᱫᱤ ᱠᱟᱛᱮᱫ ᱯᱨᱚᱵᱞᱮᱢ ᱦᱩᱭᱩᱜ ᱠᱟᱱᱟ, ᱢᱟᱱᱮ ᱫᱷᱤᱨᱤ ᱧᱩᱨᱩᱜ ᱠᱟᱱᱟ ᱴᱚᱞᱟ ᱥᱮᱫ᱾ ᱱᱚᱜᱼᱚᱭ ᱱᱟ ᱡᱟᱦᱟᱸ ᱢᱟᱭᱤᱱᱥ ᱧᱮᱞᱚᱜ ᱠᱟᱱᱟ, ᱱᱚᱣᱟ ᱤᱫᱤ ᱠᱟᱛᱮᱫ ᱜᱮ ᱫᱷᱤᱨᱤ ᱧᱩᱨ ᱞᱮᱱᱟ ᱟᱨ ᱱᱚᱣᱟ ᱤᱫᱤ ᱠᱟᱛᱮᱫ ᱜᱮ ᱩᱱᱠᱩ ᱠᱚ ᱟᱨᱮᱥᱴ ᱟᱠᱟᱫ ᱠᱚᱣᱟ ᱢᱮᱱᱛᱮ ᱵᱟᱲᱟᱭ ᱧᱟᱢᱚᱜ ᱠᱟᱱᱟ᱾ ᱟᱨᱦᱚᱸ ᱩᱱᱠᱩ ᱡᱟᱦᱟᱸᱭ ᱠᱚ ᱟᱨᱮᱥᱴ ᱟᱠᱟᱱᱟ, ᱩᱱᱠᱩ ᱠᱚ ᱥᱟᱶ ᱵᱚᱱ ᱧᱟᱯᱟᱢᱟ ᱦᱟᱸᱜ᱾ ᱩᱱᱠᱩ ᱠᱚ ᱥᱟᱶ, ᱢᱟᱱᱮ ᱡᱟᱦᱟᱸᱭ ᱠᱚ ᱟᱨᱮᱥᱴ ᱟᱠᱟᱫ ᱠᱚ, ᱩᱱᱠᱩ ᱯᱷᱮᱢᱮᱞᱤ ᱥᱟᱶ ᱵᱚᱱ ᱧᱟᱯᱟᱢᱟ ᱟᱨ ᱨᱚᱯᱚᱲᱟᱵᱚᱱ᱾ ᱚᱱᱟ ᱡᱟᱦᱟᱸ ᱟᱡᱟᱜ ᱵᱳᱨᱰ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱧᱮᱞ ᱢᱮ, ᱱᱩᱠᱩ ᱡᱟᱦᱟᱸ ᱜᱟᱹᱰᱤ ᱠᱚ ᱛᱤᱸᱜᱩ ᱟᱠᱟᱫ, ᱯᱟᱨᱠᱤᱝ ᱟᱠᱟᱫ ᱠᱚ, ᱯᱩᱨᱟᱹ ᱦᱚᱨ ᱠᱟᱱᱟ, ᱢᱮᱱ ᱨᱳᱰ ᱠᱟᱱᱟ᱾ ᱚᱱᱟ ᱢᱮᱱ ᱨᱳᱰ ᱨᱮᱠᱚ ᱯᱟᱨᱠᱤᱝ ᱟᱠᱟᱫ ᱤᱱᱞᱤᱜᱟᱞ ᱞᱮᱠᱟ ᱛᱮᱜᱮ᱾ ᱱᱚᱰᱮ ᱢᱤᱫᱴᱟᱝ ᱦᱚᱸ ᱢᱟᱱᱮ ᱢᱟᱭᱱᱤᱝ ᱟᱜ ᱢᱤᱫᱴᱟᱝ ᱯᱟᱨᱠᱤᱝ ᱨᱮᱱᱟᱜ ᱱᱤᱭᱚᱢ ᱛᱟᱭ ᱢᱮᱱᱟᱜ ᱟᱠᱟᱫ, ᱢᱮᱱᱠᱷᱟᱱ ᱱᱤᱭᱚᱢ ᱵᱟᱭ ᱯᱟᱞᱚᱱᱮᱜᱼᱟ᱾ ᱱᱚᱜᱼᱚ ᱱᱚᱝᱠᱟ ᱜᱟᱹᱰᱤ ᱠᱚ ᱛᱤᱸᱜᱩ ᱟᱠᱟᱫ, ᱢᱤᱫ ᱫᱚ ᱢᱤᱫᱴᱟᱝ ᱜᱮ ᱜᱟᱹᱰᱤ ᱥᱮᱱᱚᱜᱼᱟ, ᱡᱟᱦᱟᱸ ᱤᱫᱤ ᱠᱟᱛᱮᱫ ᱱᱚᱰᱮ ᱜᱟᱹᱰᱤ ᱠᱚ ᱛᱤᱸᱜᱩ ᱟᱠᱟᱫ, ᱡᱟᱦᱟᱸ ᱤᱫᱤ ᱠᱟᱛᱮᱫ ᱜᱟᱹᱰᱤ ᱡᱟᱢ ᱨᱮᱱᱟᱝ ᱤᱭᱟᱹ ᱛᱟᱦᱮᱱ ᱠᱟᱱᱟ, ᱢᱤᱫᱴᱟᱝ ᱟᱢᱵᱩᱞᱮᱱᱥ ᱯᱷᱟᱢᱵᱩᱞᱮᱱᱥ ᱦᱚᱸ ᱥᱮᱱᱚᱜ ᱦᱤᱡᱩᱜ ᱞᱟᱹᱜᱤᱫ ᱢᱩᱥᱠᱤᱞ ᱩᱛᱟᱹᱨᱚᱜ ᱠᱟᱱᱟ᱾ ᱢᱤᱢᱤᱫ ᱫᱷᱟᱣ ᱱᱚᱝᱠᱟ ᱛᱮ ᱢᱤᱫᱴᱟᱝ ᱵᱟᱭᱤᱠ ᱵᱟᱞᱟ ᱦᱚᱸ ᱯᱟᱨᱚᱢᱚᱜ ᱞᱟᱹᱜᱤᱫ ᱢᱩᱥᱠᱤᱞᱚᱜ ᱠᱟᱱᱟ ᱠᱚ᱾ ᱛᱚ ᱚᱱᱟᱛᱮ ᱱᱚᱰᱮ ᱤᱱᱞᱤᱜᱟᱞ ᱯᱟᱨᱠᱤᱝ ᱠᱟᱛᱮᱫ ᱢᱟᱱᱮ ᱦᱚᱨ ᱫᱷᱟᱨᱮ ᱨᱮᱠᱚ ᱛᱤᱸᱜᱩ ᱟᱠᱟᱫ᱾ ᱱᱚᱛᱮ ᱧᱮᱞ ᱯᱮ, ᱡᱟᱦᱟᱸ ᱞᱮᱠᱟ ᱠᱚ ᱛᱤᱸᱜᱩ ᱟᱠᱟᱫ ᱯᱮ ᱧᱮᱞ ᱫᱟᱲᱮᱭᱟᱜ ᱠᱟᱱᱟ᱾ ᱱᱚᱣᱟ ᱠᱚᱫᱚ ᱡᱮᱛᱮ ᱤᱱᱞᱤᱜᱟᱞ ᱠᱚ ᱪᱟᱹᱞᱩ ᱟᱠᱟᱫ᱾ ᱱᱚᱣᱟ ᱢᱟᱭᱱᱤᱥ ᱠᱷᱚᱱ ᱢᱤᱫᱴᱟᱝ ᱜᱟᱱ ᱦᱚᱲ ᱦᱚᱸ ᱯᱷᱟᱭᱫᱟ ᱵᱟᱠᱚ ᱧᱟᱢᱮᱜᱼᱟ, ᱦᱚᱲ ᱠᱟᱹᱢᱤ ᱦᱚᱸ ᱵᱟᱠᱚ ᱮᱢᱟ ᱟᱠᱟᱫ ᱠᱚᱣᱟ᱾ ᱢᱤᱫ ᱫᱷᱟᱣ ᱤᱧ ᱢᱟᱱᱮ ᱠᱤᱪᱷᱩ ᱠᱷᱚᱵᱚᱨᱤᱧ ᱦᱟᱛᱟᱣ ᱞᱮᱜᱼᱟ, ᱟᱫᱚ ᱱᱚᱰᱮ ᱠᱷᱚᱱ ᱢᱟᱱᱮ ᱥᱟᱛ ᱡᱚᱱ ᱜᱮ, ᱩᱱᱟᱹᱜ ᱢᱟᱨᱟᱝ ᱢᱟᱭᱱᱤᱥ ᱨᱮ ᱢᱟᱛᱨᱚ ᱥᱟᱛ ᱡᱚᱱ ᱜᱮ ᱱᱚᱰᱮ ᱠᱟᱹᱢᱤ ᱠᱚ ᱮᱢᱟ ᱟᱠᱟᱫ ᱠᱚᱣᱟ ᱱᱚᱣᱟ ᱞᱳᱠᱟᱞ ᱦᱚᱲ᱾ ᱱᱚᱣᱟ ᱢᱟᱱᱮ ᱵᱟᱲᱟᱭᱚᱜ ᱠᱟᱱᱟ᱾ ᱩᱱᱠᱩ ᱠᱚ ᱥᱟᱶ ᱧᱟᱯᱟᱢ ᱞᱟᱹᱜᱤᱫ᱾ ᱟᱨ ᱱᱚᱰᱮ ᱵᱚ ᱦᱮᱡ ᱟᱠᱟᱱᱟ, ᱟᱨ ᱱᱚᱰᱮ ᱵᱚ ᱧᱟᱯᱟᱢᱟ᱾ ᱟᱭᱢᱟ ᱜᱟᱱ ᱦᱚᱲ ᱢᱮᱱᱟᱜ ᱟᱠᱟᱫ ᱠᱚᱣᱟ, ᱱᱚᱣᱟ ᱵᱷᱤᱛᱨᱤ ᱨᱮ ᱵᱷᱤᱰᱤᱭᱳ ᱵᱮᱱᱟᱣ ᱦᱚᱪᱚ ᱟᱠᱚᱣᱟ᱾ ᱚᱱᱟᱛᱮ ᱱᱤᱱᱟᱹᱜ ᱜᱮ ᱱᱚᱰᱮ ᱫᱚ ᱵᱟᱦᱨᱮ ᱨᱮᱱᱟᱜ ᱵᱚ ᱨᱚᱯᱚᱲᱟ᱾ ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ, ᱱᱚᱰᱮ ᱱᱩᱠᱩ ᱥᱟᱞᱟᱜ ᱧᱟᱯᱟᱢ ᱠᱟᱛᱮ ᱵᱚ ᱨᱩᱣᱟᱹᱲ ᱠᱟᱱᱟ᱾ ᱟᱨ ᱱᱚᱣᱟ ᱡᱮᱞ ᱨᱮ ᱱᱩᱠᱩ ᱥᱟᱞᱟᱜ ᱧᱟᱯᱟᱢ ᱦᱩᱭ ᱟᱠᱟᱱᱟ, ᱵᱟᱨ ᱦᱚᱲ ᱞᱤᱧ ᱦᱮᱡ ᱞᱮᱱᱟ, ᱩᱱᱤᱭᱟᱜ ᱧᱩᱛᱩᱢ ᱛᱮᱜᱮ ᱞᱤᱧ ᱧᱟᱯᱟᱢ ᱮᱱᱟ᱾ ᱧᱟᱯᱟᱢ ᱠᱟᱛᱮ ᱨᱩᱣᱟᱹᱲ ᱦᱩᱭ ᱟᱠᱟᱱᱟ᱾ ᱜᱟᱯᱟᱞᱢᱟᱨᱟᱣ ᱵᱚᱱ ᱦᱟᱸᱜ ᱡᱟᱦᱟᱸ ᱠᱚ ᱢᱮᱱ ᱦᱚᱪᱚᱭᱮᱫ ᱫᱚ, ᱱᱚᱣᱟ ᱵᱷᱤᱛᱤᱨ ᱨᱮ ᱠᱚ ᱟᱹᱰᱤ ᱮᱴᱟᱜ ᱞᱮᱠᱟ ᱠᱚ ᱢᱮᱱ ᱦᱚᱪᱚᱭᱮᱫ ᱠᱚᱣᱟ, ᱡᱟᱦᱟᱸ ᱫᱚ ᱡᱚᱭ ᱥᱨᱤ ᱨᱟᱢ ᱪᱮ ᱟᱨ ᱦᱚᱨ ᱦᱚᱨ ᱢᱚᱦᱟᱫᱮᱵ ᱱᱚᱝᱠᱟᱱ ᱠᱟᱛᱷᱟ ᱠᱚ ᱨᱚᱲ ᱦᱚᱪᱚᱭᱮᱫ ᱠᱚᱣᱟ ᱢᱮᱱᱛᱮ ᱠᱚ ᱞᱟᱹᱭᱮᱫᱼᱟ᱾ ᱟᱫᱚ ᱧᱮᱞ ᱜᱮ ᱛᱤᱱᱟᱹᱜ ᱱᱚᱣᱟ ᱠᱚ ᱚᱰᱚᱠᱚᱜ ᱢᱟ ᱱᱟᱦᱟᱜ, ᱱᱚᱣᱟ ᱢᱤᱫᱴᱟᱝ ᱯᱩᱨᱟᱹ ᱱᱤᱭᱩᱡᱽ ᱜᱮᱵᱚ ᱵᱮᱱᱟᱣᱟ᱾ ᱛᱚ ᱱᱩᱠᱩ ᱱᱚᱣᱟ ᱵᱷᱤᱛᱤᱨ ᱨᱮ ᱪᱮᱫ ᱞᱮᱠᱟ ᱴᱚᱨᱪᱚᱨ ᱪᱟᱹᱞᱩᱜ ᱠᱟᱱᱟ, ᱚᱱᱟ ᱦᱚᱸᱵᱚ ᱵᱟᱲᱟᱭᱟ ᱵᱟ ᱟᱠᱚᱣᱟᱜ ᱢᱚᱪᱟ ᱠᱷᱚᱱ ᱵᱚ ᱟᱸᱡᱚᱢᱟ᱾ ᱱᱚᱣᱟ ᱠᱳᱨᱴ ᱵᱚ ᱦᱮᱡ ᱟᱠᱟᱱᱟ, ᱱᱚᱣᱟ ᱠᱳᱨᱴ ᱨᱮ ᱡᱟᱦᱟᱸᱭ ᱱᱚᱰᱮ ᱩᱠᱤᱞ ᱢᱮᱱᱟᱜ ᱟᱠᱟᱫᱮᱭᱟ ᱛᱟᱠᱚ, ᱢᱟᱱᱮ ᱩᱱᱠᱩ ᱯᱩᱱ ᱦᱚᱲ ᱨᱮᱱ ᱡᱟᱦᱟᱸᱭ ᱢᱤᱛᱷᱭᱟ ᱟᱨᱳᱯ ᱞᱟᱜᱟᱣ ᱠᱟᱛᱮ ᱠᱚ ᱟᱨᱮᱥᱴ ᱟᱠᱟᱫ ᱠᱚᱣᱟ, ᱩᱱᱠᱩ ᱡᱟᱦᱟᱸᱭ ᱡᱮᱞ ᱨᱮ ᱩᱱᱠᱩ ᱥᱟᱞᱟᱜ ᱧᱟᱯᱟᱢ ᱵᱚ ᱥᱮᱱ ᱞᱮᱱᱟ, ᱩᱱᱠᱩ ᱥᱟᱶ ᱠᱟᱛᱮ ᱱᱚᱰᱮ ᱟᱠᱚ ᱥᱟᱞᱟᱜ ᱟᱠᱚᱨᱮᱱ ᱩᱠᱤᱞ ᱡᱟᱦᱟᱸᱭ ᱢᱮᱱᱟᱜ ᱟᱠᱟᱫᱮᱭᱟ, ᱩᱱᱤ ᱩᱠᱤᱞ ᱥᱟᱞᱟᱜ ᱜᱟᱯᱟᱞᱢᱟᱨᱟᱣ ᱦᱩᱭᱱᱟ᱾ ᱟᱫᱚ ᱩᱱᱤ ᱢᱮᱱᱮᱫᱼᱟ ᱢᱮᱠᱥᱤᱢᱟᱢ 10 ᱫᱤᱱ ᱜᱟᱱ ᱞᱟᱜᱟᱜᱼᱟ, ᱱᱤᱛᱚᱜ ᱥᱟᱠᱨᱟᱛ ᱪᱷᱩᱴᱤ ᱦᱚᱸ ᱦᱩᱭᱩᱜᱼᱟ᱾ ᱟᱨ ᱩᱱᱠᱩ ᱡᱟᱦᱟᱸ ᱠᱚ ᱤᱭᱟᱹ ᱟᱠᱟᱫ ᱠᱚᱣᱟ, ᱡᱟᱦᱟᱸ ᱥᱤᱵᱤᱞ ᱡᱚᱡᱽ ᱱᱚᱰᱮ ᱫᱩᱲᱩᱵ ᱠᱟᱱᱟᱭ ᱡᱟᱦᱟᱸᱭ, ᱱᱚᱰᱮ ᱱᱩᱭ ᱴᱷᱮᱱ ᱱᱚᱣᱟ ᱵᱮᱞ ᱵᱟᱭ ᱢᱩᱵᱷ ᱞᱮᱱᱟ ᱪᱮ ᱱᱩᱭ ᱨᱤᱡᱮᱠᱴ ᱟᱠᱟᱫ ᱢᱮᱱᱛᱮ ᱞᱟᱹᱭ ᱠᱟᱱᱟ᱾ ᱨᱤᱡᱮᱠᱴ ᱠᱚᱯᱤ ᱮᱢᱚᱜ ᱞᱟᱹᱜᱤᱫ ᱦᱚᱸ ᱟᱹᱰᱤ ᱠᱚ ᱱᱮᱜᱽᱞᱮᱠᱴ ᱮᱜᱼᱟ᱾ ᱱᱮᱛᱟᱨ ᱠᱳᱨᱴ ᱠᱟᱹᱪᱷᱟᱹᱨᱤ ᱨᱮᱱᱟᱜ ᱠᱟᱹᱢᱤ ᱦᱚᱸ ᱟᱹᱰᱤ ᱱᱮᱜᱽᱞᱮᱠᱴ ᱥᱮ ᱟᱹᱰᱤ ᱞᱮᱴ ᱦᱩᱭᱩᱜ ᱠᱟᱱᱟ᱾ ᱡᱟᱦᱟᱱᱟᱜ ᱜᱮ ᱢᱤᱫᱴᱮᱱ ᱵᱟᱲᱟᱭ ᱛᱩᱞᱩᱡ, ᱵᱟᱲᱟᱭ ᱠᱟᱛᱮᱫ ᱦᱚᱸ ᱦᱚᱲ ᱠᱚ ᱦᱚᱭᱨᱟᱱᱚᱜ ᱠᱟᱱᱟ, ᱢᱟᱱᱮ ᱵᱟᱲᱟᱭ ᱠᱟᱛᱮᱫ ᱦᱚᱸᱠᱚ ᱦᱚᱭᱨᱟᱱ ᱦᱚᱪᱚᱭᱮᱫ ᱠᱚᱜᱮᱭᱟ᱾ ᱚᱱᱠᱟ ᱱᱚᱰᱮ ᱦᱚᱸ ᱠᱟᱹᱢᱤ ᱦᱩᱭᱩᱜ ᱠᱟᱱᱟ᱾ ᱢᱟᱱᱮ 4-5 ᱢᱟᱦᱟ ᱦᱩᱭᱱᱟ ᱢᱤᱫᱴᱟᱝ ᱨᱤᱡᱮᱠᱴ ᱠᱚᱯᱤ ᱵᱟᱠᱚ ᱮᱢᱮᱜᱼᱟ᱾ ᱛᱚ ᱩᱱᱤ ᱩᱠᱤᱞᱮ ᱢᱮᱱᱮᱫᱼᱟ ᱛᱮᱦᱮᱧ ᱱᱟᱜ ᱠᱚ ᱮᱢᱚᱜ ᱠᱟᱱᱟ, ᱛᱮᱦᱮᱧ ᱮᱢᱠᱷᱟᱱ ᱟᱡ ᱮ ᱯᱷᱟᱭᱤᱞᱟ ᱟᱨ ᱢᱤᱫᱴᱟᱝ ᱠᱳᱨᱴ ᱨᱮ ᱯᱷᱟᱭᱤᱞ ᱠᱟᱛᱮᱫ ᱚᱸᱰᱮ ᱱᱟᱦᱟᱜ ᱞᱟᱜᱟᱜᱼᱟ 10 ᱫᱤᱱ ᱜᱟᱱ᱾ ᱟᱨ ᱢᱮᱠᱥᱤᱢᱟᱢ 10 ᱫᱤᱱ ᱜᱟᱱ ᱵᱷᱤᱛᱤᱨ ᱨᱮ ᱱᱩᱠᱩ ᱠᱚ ᱚᱰᱚᱠᱚᱜᱼᱟ ᱢᱮᱱᱛᱮ ᱱᱩᱭ ᱞᱟᱹᱭ ᱠᱮᱜᱼᱟ ᱱᱟᱦᱟᱜ᱾ ᱟᱨ ᱧᱮᱞᱮᱫ ᱜᱮᱭᱟ ᱯᱮ ᱪᱮᱫ ᱞᱮᱠᱟ ᱠᱚ ᱦᱚᱭᱨᱟᱱᱮᱫ ᱠᱚᱣᱟ ᱵᱤᱱᱟᱹ ᱢᱤᱛᱷᱭᱟ ᱟᱨᱳᱯ ᱨᱮ᱾ ᱠᱮᱵᱚᱞ ᱱᱩᱠᱩ ᱮᱠᱞᱟ ᱫᱚ ᱵᱟᱝ, ᱟᱨ ᱢᱤᱫᱴᱟᱝ ᱜᱨᱩᱯ ᱢᱮᱱᱟᱜ ᱟᱠᱟᱫ ᱠᱚᱣᱟ ᱚᱱᱟ ᱡᱮᱞ ᱵᱷᱤᱛᱤᱨ ᱨᱮ, ᱩᱱᱠᱩ ᱦᱚᱸᱠᱚ ᱟᱨᱮᱥᱴ ᱦᱚᱪᱚ ᱟᱠᱟᱱᱟ᱾ ᱩᱱᱠᱩ ᱦᱚᱸ ᱢᱮᱱᱟᱜ ᱟᱠᱟᱫ ᱠᱚᱣᱟ ᱯᱟᱸᱪ-ᱥᱟᱛ ᱡᱚᱱ, ᱟᱨ ᱩᱱᱠᱩ ᱦᱚᱸ ᱱᱚᱝᱠᱟ ᱜᱮᱠᱚ ᱯᱷᱟᱸᱥᱟᱣ ᱟᱠᱟᱱᱟ᱾ ᱟᱠᱚᱣᱟᱜ ᱦᱚᱸ ᱱᱚᱰᱮ ᱱᱮᱜᱽᱞᱮᱠᱴ ᱦᱩᱭᱩᱜ ᱠᱟᱱᱟ ᱠᱟᱹᱢᱤ᱾ ᱛᱚ ᱱᱚᱝᱠᱟ ᱟᱵᱚ ᱟᱹᱫᱤᱵᱟᱹᱥᱤ ᱟᱠᱚᱣᱟᱜ ᱚᱲᱟᱜ ᱥᱩᱨ ᱨᱮ ᱠᱷᱟᱫᱟᱱ ᱢᱮᱱᱟᱜᱼᱟ, ᱟᱯᱮ ᱯᱮ ᱧᱮᱞ ᱠᱮᱫ ᱜᱮᱭᱟ, ᱠᱷᱟᱫᱟᱱ ᱢᱮᱱᱟᱜᱼᱟ, ᱠᱷᱟᱫᱟᱱ ᱠᱷᱚᱱ 1 ᱴᱟᱠᱟ ᱨᱮᱱᱟᱜ ᱯᱷᱟᱭᱫᱟ ᱵᱟᱠᱚ ᱧᱟᱢᱮᱜᱼᱟ᱾ ᱟᱨ ᱵᱞᱟᱥᱴᱤᱝ ᱮᱜᱼᱟ ᱠᱚ, ᱩᱞᱴᱟᱹ ᱟᱠᱚᱣᱟᱜ ᱚᱲᱟᱜ ᱫᱩᱣᱟᱹᱨ ᱫᱩᱞᱠᱟᱹᱜ ᱠᱟᱱᱟ, ᱨᱟᱹᱯᱩᱫᱚᱜ ᱠᱟᱱᱟ, ᱦᱚᱲ ᱦᱚᱸ ᱛᱤᱱ ᱨᱮᱠᱚ ᱵᱟᱡᱟᱣ ᱟᱠᱟᱱ ᱠᱷᱟᱱ ᱠᱚ ᱜᱩᱡᱩᱜᱼᱟ, ᱱᱚᱝᱠᱟᱱ ᱥᱛᱷᱤᱛᱤ ᱵᱮᱱᱟᱜ ᱠᱟᱱᱟ᱾ ᱟᱨ ᱡᱩᱫᱤ ᱟᱠᱚ ᱠᱚ ᱯᱨᱚᱛᱤᱵᱟᱫᱟ, ᱢᱮᱱᱠᱷᱟᱱ ᱢᱤᱛᱷᱭᱟ ᱟᱨᱳᱯ ᱱᱚᱜᱼᱚ ᱱᱚᱝᱠᱟ ᱠᱮᱥ ᱞᱟᱜᱟᱣ ᱠᱟᱛᱮᱫ ᱠᱚ ᱫᱚᱢᱚᱱᱮᱫ ᱠᱚᱣᱟ᱾ ᱛᱚ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱵᱚ ᱥᱮᱭᱟᱨ ᱢᱟ, ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱥᱮᱭᱟᱨ ᱢᱟᱵᱚ, ᱛᱟᱠᱤ ᱦᱚᱲ ᱠᱚ ᱵᱟᱲᱟᱭ ᱫᱟᱲᱮᱭᱟᱜᱼᱟ ᱛᱚ ᱱᱚᱰᱮ ᱪᱮᱫ ᱞᱮᱠᱟ ᱠᱚ ᱯᱷᱟᱸᱥᱟᱣᱮᱫ ᱠᱚᱣᱟ, ᱪᱮᱫ ᱞᱮᱠᱟ ᱦᱚᱲ ᱠᱚ ᱦᱚᱭᱨᱟᱱ ᱦᱚᱪᱚᱜ ᱠᱟᱱᱟ᱾ ᱚᱱᱟ ᱠᱚ ᱫᱤᱥᱚᱢ ᱦᱚᱲ ᱠᱚ ᱵᱟᱲᱟᱭ ᱫᱟᱲᱮᱭᱟᱜ ᱢᱟ᱾